ᱠᱮᱜᱼᱟ᱾ ᱟᱨ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢ ᱠᱚᱣᱟ, ᱴᱷᱤᱠ ᱜᱮᱭᱟ᱾ ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱠᱤᱱ ᱨᱚᱯᱚᱲ ᱠᱟᱱ ᱛᱟᱦᱮᱸᱫ, ᱤᱧ ᱟᱸᱡᱚᱢ ᱟᱠᱟᱫᱼᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱢᱟᱱᱮ ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱠᱚᱫᱚ ᱠᱚᱱᱴᱤᱱᱤᱭᱩ ᱜᱮᱠᱚ ᱠᱚᱨᱟᱣ ᱢᱟ᱾ ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱤᱫᱤ ᱟᱠᱟᱱᱟ, ᱡᱟᱦᱟᱸᱭ ᱠᱚ ᱦᱟᱸᱜ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱦᱚᱭᱛᱳ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱦᱳᱭ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱡᱮ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱛᱚ ᱟᱯᱮ ᱵᱷᱤᱛᱤᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱤᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ ᱟᱯᱮ ᱢᱤᱫ ᱫᱷᱟᱣ ᱦᱤᱡᱩᱜ ᱯᱮ, ᱢᱤᱫᱴᱟᱝ ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱵᱟᱹᱥᱟᱹᱢᱤ ᱠᱟᱛᱷᱟᱭ ᱫᱚᱦᱚ ᱠᱮᱜᱼᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱱᱚᱜᱼᱚᱭ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱫᱮᱭᱟ, ᱩᱱᱤ ᱪᱮᱫ ᱮ ᱞᱟᱹᱭ ᱨᱩᱣᱟᱹᱲ ᱠᱟᱜ? ᱩᱱᱤ ᱢᱟ ᱟᱥᱟᱢᱤ ᱠᱩᱞᱤ ᱜᱮᱭᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ? ᱚᱱᱮ ᱚᱱᱟ ᱦᱩᱭᱱᱟ ᱠᱟᱛᱷᱟ᱾ ᱟᱫᱚ ᱱᱚᱣᱟ ᱢᱤᱫᱴᱟᱝ ᱡᱤᱱᱤᱥ, ᱱᱚᱣᱟ ᱫᱚ ᱠᱩᱲᱤ ᱠᱚᱲᱟ ᱠᱟᱛᱷᱟ ᱠᱟᱱᱟ᱾ ᱚᱱᱟ ᱢᱟᱞᱤᱧ ᱵᱩᱡᱷᱟᱹᱣ ᱚᱱᱟ ᱡᱮ ᱡᱟᱦᱟᱸ ᱡᱮ ᱵᱟᱯᱞᱟ ᱞᱮᱱᱟ, ᱚᱠᱚᱭ ᱚᱠᱚᱭ ᱠᱤᱱ ᱮᱯᱮᱢ ᱞᱮᱱᱟ? ᱦᱳᱭ᱾ ᱢᱟᱹᱡᱷᱤ ᱢᱟᱹᱡᱷᱤ ᱠᱤᱱ ᱮᱯᱮᱢ ᱞᱮᱱᱟ ᱪᱮ? ᱟᱫᱚ ᱢᱟᱹᱡᱷᱤ ᱢᱟᱹᱡᱷᱤ ᱠᱤᱱ ᱨᱚᱯᱚᱲ ᱟᱠᱟᱱᱟ᱾ ᱦᱳᱭ᱾ ᱱᱚᱣᱟ ᱡᱮ ᱢᱟᱹᱡᱷᱤ ᱢᱟᱹᱡᱷᱤ ᱠᱤᱱ ᱜᱚᱴᱟ ᱟᱠᱟᱫ, ᱢᱟᱹᱡᱷᱤ ᱢᱟᱹᱡᱷᱤ ᱠᱤᱱ ᱛᱚᱯᱟᱜᱟ, ᱢᱟᱹᱡᱷᱤ ᱢᱟᱹᱡᱷᱤ ᱠᱤᱱ ᱡᱚᱲᱟᱣ ᱨᱩᱣᱟᱹᱲᱟ᱾ ᱟᱪᱪᱷᱟ, ᱚᱸᱰᱮ ᱠᱩᱠᱞᱤ ᱠᱤᱱ ᱡᱚᱲᱟᱣ ᱟᱠᱟᱱᱟ ᱟᱨ ᱡᱩᱫᱤ ᱛᱚᱯᱟᱜ ᱨᱮᱦᱚᱸ ᱠᱤᱱ ᱟᱪᱪᱷᱟ, ᱚᱸᱰᱮ ᱠᱩᱠᱞᱤᱧ ᱫᱚᱦᱚᱭᱟ, ᱢᱤᱫᱴᱤᱡ ᱢᱟᱹᱡᱷᱤ ᱛᱮᱭ ᱤᱭᱟᱹ ᱫᱟᱲᱮᱭᱟᱜᱼᱟ? ᱢᱤᱫᱴᱟᱝ ᱢᱟᱹᱡᱷᱤ ᱛᱮ ᱵᱟᱭ ᱠᱚᱨᱟᱣ ᱫᱟᱲᱮᱭᱟᱜᱼᱟ᱾ ᱛᱚ ᱵᱟᱠᱷᱟᱡ ᱱᱩᱭ ᱢᱟ ᱵᱟᱭ ᱞᱟᱹᱭ ᱨᱩᱣᱟᱹᱲ ᱟᱠᱟᱫ ᱡᱮ ᱦᱚᱸ ᱠᱮᱱᱥᱮᱞᱚᱜ ᱢᱟ᱾ ᱦᱳᱭ᱾ ᱠᱩᱠᱞᱤ ᱠᱚ ᱦᱮᱱᱟᱜ ᱟᱠᱚ ᱢᱟᱲᱟᱝ᱾ ᱟᱫᱚ ᱱᱚᱣᱟ ᱢᱮᱰᱟᱢ ᱠᱮᱱᱥᱮᱞ ᱰᱮᱴ ᱫᱚ ᱩᱱᱤ ᱠᱟᱹᱴᱤᱡ ᱢᱟᱲᱟᱝ ᱧᱚᱜ ᱨᱮ ᱦᱩᱭ ᱠᱚᱜ ᱠᱟᱛᱷᱟ᱾ ᱢᱮᱱ ᱠᱮᱜᱼᱟ, ᱩᱱᱤ ᱫᱚ ᱪᱮᱫ ᱮ ᱢᱮᱱ ᱠᱮᱜᱼᱟ? ᱛᱟᱯᱚᱨᱮ ᱱᱚᱝᱠᱟ ᱠᱚ ᱢᱮᱱ ᱠᱮᱜᱼᱟ, ᱤᱧ ᱪᱟᱞᱟᱜ ᱜᱮᱭᱟ, ᱚᱱᱟ ᱢᱟᱹᱡᱷᱤ ᱢᱟ ᱨᱮᱵᱮᱱ ᱞᱮᱱᱟ᱾ ᱦᱳᱭ, ᱦᱳᱭ, ᱟᱯᱮ ᱚᱱᱛᱮ ᱛᱷᱤᱨᱚᱜ ᱯᱮ, ᱤᱧᱟᱹᱜ ᱵᱟᱭ ᱢᱩᱪᱟᱹᱫ ᱟᱠᱟᱱᱟ᱾ ᱛᱟᱯᱚᱨᱮ ᱱᱩᱭ ᱠᱚᱞ ᱵᱤᱫᱟᱹᱞ ᱛᱮ ᱢᱳᱵᱟᱭᱤᱞ ᱥᱩᱭᱤᱪ ᱚᱯᱷ ᱞᱮᱱᱟ᱾ ᱚᱱᱟ ᱠᱟᱛᱷᱟ ᱫᱚ ᱵᱟᱝ, ᱟᱯᱮ ᱢᱟᱹᱡᱷᱤ ᱟᱯᱮ ᱠᱩᱞᱤᱭᱮ ᱯᱮ, ᱚᱱᱟ ᱡᱟᱦᱟᱸ ᱦᱳᱭ ᱛᱚ, ᱦᱳᱭ᱾ ᱚᱱᱟ ᱠᱟᱛᱷᱟ ᱫᱚ ᱟᱯᱮ, ᱟᱹᱞᱤᱧ ᱞᱤᱧ ᱨᱚᱯᱚᱲ ᱠᱟᱱᱟ, ᱚᱱᱟ ᱛᱟᱞᱟᱨᱮ ᱟᱞᱚᱯᱮ ᱨᱚᱲᱟ, ᱮᱱᱟᱝ ᱯᱮ ᱞᱟᱹᱭ ᱟᱠᱟᱫ᱾ ᱛᱚ ᱟᱞᱚᱯᱮ ᱨᱚᱲᱟ᱾ ᱛᱚ ᱩᱱᱤ ᱯᱷᱳᱱ ᱠᱮᱜᱼᱟ, ᱥᱩᱭᱤᱪ ᱚᱯᱷ ᱟᱠᱟᱱᱟ᱾ ᱡᱚ ᱪᱷᱟᱲᱟ ᱟᱹᱵᱤᱱᱟᱜ ᱪᱟᱨᱡᱽ ᱵᱟᱹᱱᱩᱜᱼᱟ, ᱤᱭᱟᱹ ᱵᱟᱹᱱᱩᱜᱼᱟ᱾ ᱛᱚ ᱛᱤᱱ ᱡᱚᱠᱷᱟᱡ ᱵᱟᱭ ᱥᱩᱭᱤᱪ ᱚᱯᱷ ᱞᱮᱱᱟ, ᱟᱹᱞᱤᱧ ᱦᱚᱸᱞᱤᱧ ᱯᱷᱳᱱ ᱟᱠᱟᱫᱼᱟ, ᱢᱟᱹᱡᱷᱤ ᱵᱟᱵᱟᱭ ᱠᱚᱞ ᱟᱠᱟᱫᱼᱟ᱾ ᱛᱚ ᱩᱱ ᱡᱚᱠᱷᱟᱡ ᱨᱤᱥᱤᱵᱷ ᱨᱮᱭᱟᱜ ᱵᱟᱝ ᱠᱟᱱᱟ ᱢᱮᱱᱛᱮ ᱠᱟᱨᱚᱱ ᱪᱮᱫ? ᱪᱮᱫᱟᱜ ᱵᱟᱹᱵᱤᱱ ᱨᱤᱥᱤᱵᱷ ᱮᱫ ᱛᱟᱦᱮᱸᱫ? ᱮᱱᱟᱝ ᱨᱮ ᱪᱮᱫ ᱤᱧ ᱞᱟᱹᱭᱟ? ᱦᱚᱞᱟ ᱟᱹᱥᱟᱹᱲᱤᱭᱟᱹ ᱵᱚᱸᱜᱟ ᱛᱟᱦᱮᱸ ᱠᱟᱱᱟ, ᱢᱟᱲᱟᱝ ᱦᱤᱞᱳᱜ ᱠᱚᱨᱮᱱᱴ ᱵᱟᱭ ᱛᱟᱦᱮᱸ ᱠᱟᱱᱟ᱾ ᱟᱹᱞᱤᱧ ᱡᱮᱛᱮ ᱵᱮᱲᱮ ᱡᱟᱦᱮᱨ ᱠᱷᱚᱱ ᱞᱤᱧ ᱦᱮᱡ ᱮᱱᱟ, ᱢᱳᱵᱟᱭᱤᱞ ᱞᱤᱧ ᱵᱚᱥᱟᱭ ᱦᱚᱴᱚ ᱠᱟᱫᱟ᱾ ᱟᱪᱪᱷᱟ᱾ ᱟᱹᱞᱤᱧ ᱫᱚ ᱵᱚᱸᱜᱟ ᱴᱷᱟᱶ ᱨᱮᱞᱤᱧ ᱛᱟᱦᱮᱸᱭᱮᱱᱟ᱾ ᱟᱪᱪᱷᱟ᱾ ᱵᱩᱡᱷᱟᱹᱣ ᱥᱮ? ᱟᱨ ᱚᱱᱟ